ᱢᱤᱛᱟᱹᱧ ᱠᱟᱱᱟ, ᱤᱭᱟᱹ, ᱪᱮᱫ ᱮᱢ ᱞᱟᱹᱭᱮᱫᱼᱟ? ᱜᱷᱟᱴ ᱫᱷᱟᱨᱮ ᱫᱷᱟᱨᱮ ᱛᱮ ᱠᱟᱠᱲᱟ ᱯᱟᱹᱥᱤᱧ ᱚᱰᱟᱣ ᱞᱮᱫ ᱫᱚ᱾ ᱦᱟᱨᱟᱢᱡᱟᱫᱟ, ᱦᱟᱨᱟᱢᱡᱟᱫᱤ, ᱥᱟᱞᱟ ᱮᱸᱜᱟᱢ ᱢᱮᱱ ᱚᱠᱟ ᱞᱮᱠᱟᱢ ᱥᱮᱨᱮᱧ ᱟᱭᱟ? ᱮ ᱵᱟᱵᱟ ᱨᱮ, ᱠᱟᱠᱲᱟ ᱫᱚ ᱭᱟ ᱵᱟᱭ ᱯᱟᱹᱥᱤ ᱞᱮᱱ, ᱵᱟᱹᱦᱩᱭ ᱯᱟᱹᱥᱤ᱾ ᱮᱸᱜᱟᱢ ᱢᱮᱱ, ᱮᱸᱜᱟᱢ ᱢᱮᱱ, साला मेरा बीवी को टीवी दिखाएगा बे। ᱮ, ᱠᱩᱸᱫᱽᱨᱤ ᱫᱟ, ᱠᱩᱸᱫᱽᱨᱤ ᱫᱟ᱾ ᱟᱨᱮ ᱦᱤᱡᱩᱜ ᱢᱮ, ᱟᱡᱚ ᱦᱚᱲ ᱠᱤ ᱵᱟᱪᱪᱤ᱾ ᱛᱷᱟᱭᱱᱤ ᱠᱟᱱᱟ ᱠᱮᱴᱟᱜ ᱢᱮ, ᱞᱟᱡᱟᱣ ᱥᱚᱨᱚᱢ ᱵᱟᱢ ᱵᱩᱡᱷᱟᱹᱣ᱾ ᱱᱩᱭ ᱫᱚ ᱚᱠᱚᱭ ᱫᱟ? ᱟᱡ ᱡᱟᱶᱟᱭ᱾ ᱮ, ᱥᱩᱱᱫᱨᱤ, ᱱᱩᱭ ᱫᱚ ᱟᱢ ᱡᱟᱶᱟᱭ? ᱟᱨ ᱤᱧ ᱫᱚ ᱱᱟ ᱪᱤᱞᱤ ᱫᱟ? ᱟᱢ ᱫᱚ ᱪᱮᱫ ᱤᱭᱟᱹ, ᱟᱢ ᱤᱧ ᱵᱟᱹᱦᱩ ᱠᱟᱱᱟᱢ? ᱟᱢ ᱫᱚ ᱜᱤᱫᱽᱨᱟᱹᱢ ᱡᱚᱱᱚᱢ ᱠᱚᱣᱟ? ᱡᱟᱦᱟᱸ ᱥᱚᱨᱚᱢ ᱵᱟᱹᱱᱩᱜ ᱛᱮ᱾ ᱮᱸᱜᱟᱢ ᱢᱮᱱ साला मेरा बीवी को पटाएगा, हम देखते रहेगा बे। ᱥᱟᱞᱟ ᱱᱟᱣᱟ ᱱᱟᱣᱟ, ᱱᱟᱣᱟ ᱱᱟᱣᱟᱧ ᱮᱛᱚᱦᱚᱵ ᱞᱮᱫ ᱛᱟᱦᱮᱸᱫ, ᱯᱩᱭᱞᱩ ᱨᱮᱜᱮ ᱫᱤᱭᱮ᱾ हाँ, ᱮᱸᱜᱟᱢ ᱢᱮᱱ ᱦᱟᱨᱟᱢ ᱠᱚ ᱥᱩᱭᱮᱨ ᱠᱟ ᱵᱟᱪᱪᱟ ᱦᱮᱡ ᱮᱱᱟᱢ ᱟᱞᱮᱭᱟᱜ ᱨᱟᱪᱟ, ᱟᱢ ᱫᱚ ᱮᱠ ᱱᱚᱢᱵᱚᱨ ᱠᱚ ᱞᱩᱪᱪᱟ ᱦᱮ ᱵᱮ᱾ ᱵᱟᱝᱟ, ᱩᱱᱟᱹᱜ ᱦᱟᱹᱵᱤᱡ ᱫᱚ ᱵᱟᱝᱟ, ᱤᱧ ᱫᱚ ᱠᱷᱟᱹᱞᱤ ᱱᱚᱛᱮ ᱦᱟᱺᱰᱤ ᱧᱩᱧ ᱦᱮᱡ ᱞᱮᱱ ᱛᱟᱦᱮᱱᱟ, ᱚᱱᱟ ᱠᱷᱟᱹᱛᱤᱨ ᱤᱧ ᱵᱚᱞᱚ ᱛᱚᱨᱟᱭᱮᱱᱟ᱾ ᱦᱟᱺᱰᱤ ᱧᱩ ᱫᱚ ᱵᱟᱝ, ᱥᱤᱢ ᱥᱟᱺᱰᱤ ᱡᱚᱢᱮᱢ ᱦᱮᱡ ᱞᱮᱱᱟ᱾ ᱵᱟᱝᱟ, ᱥᱤᱢ ᱥᱟᱺᱰᱤ᱾ ᱮᱸᱜᱟᱢ ᱢᱮ, ᱢᱚᱨᱟᱭ ᱫᱮᱵᱚ ᱵᱮ᱾ ᱥᱟᱞᱟ, ᱟᱹᱰᱤ ᱵᱚᱠᱟ ᱜᱤᱫᱽᱨᱟᱹ ᱠᱚ ᱡᱚᱱᱚᱢᱟ᱾ ᱞᱟᱡᱟᱣ ᱥᱚᱨᱚᱢ ᱵᱟᱹᱱᱩᱜ ᱛᱟᱢᱟ, ᱮᱴᱟᱜ ᱦᱚᱲᱤᱡ ᱵᱟᱹᱦᱩ ᱯᱚᱴᱟᱣ ᱫᱚ ᱟᱢᱟᱜ ᱫᱚ ᱫᱷᱚᱨᱚᱢ ᱠᱟᱱ ᱛᱟᱢᱟ᱾ ᱫᱷᱚᱨᱚᱢ ᱚᱱᱟ ᱫᱚ ᱥᱮᱫᱟᱭ ᱛᱟᱦᱮᱸ ᱞᱮᱱ ᱛᱤᱧᱟ, ᱚᱱᱟ ᱫᱷᱚᱨᱚᱢ ᱜᱮ᱾ ᱦᱮᱸ᱾ ᱠᱩᱲᱤ ᱯᱚᱴᱟᱣ ᱫᱷᱚᱨᱚᱢ ᱛᱟᱦᱮᱸ ᱞᱮᱱ ᱛᱤᱧᱟ, ᱟᱫᱚ ᱵᱟᱹᱦᱩ ᱠᱩᱲᱤ ᱯᱚᱴᱟᱣ ᱫᱷᱚᱨᱚᱢ ᱫᱚ ᱵᱟᱝ ᱛᱟᱦᱮᱸ ᱞᱮᱱᱟ᱾ ᱢᱮᱱᱠᱷᱟᱱ ᱩᱠᱛᱮ ᱜᱮ ᱚᱱᱟ ᱯᱚᱞᱚᱢ ᱠᱟᱱᱟ, ᱤᱧ ᱫᱚ ᱵᱟᱹᱧ ᱵᱩᱡᱷᱟᱹᱣ ᱫᱟᱲᱮᱭᱟᱜᱼᱟ᱾ ᱚᱠᱟ ᱞᱮᱠᱟ ᱠᱤᱱ ᱥᱮᱨᱮᱧᱟ? ᱠᱟᱠᱲᱟ ᱫᱚ ᱵᱟᱭ ᱯᱟᱹᱥᱤ ᱞᱮᱱ, ᱵᱟᱭ ᱯᱟᱹᱥᱤ ᱮ᱾ ᱱᱚᱝᱠᱟ ᱮᱱᱮᱡ ᱠᱟᱱᱟ᱾ ᱦᱮᱸ, ᱱᱚᱝᱠᱟ᱾ ᱢᱚᱨᱟᱭ ᱫᱮᱵᱚ ᱜᱮ᱾ ᱵᱟᱝᱟ, ᱟᱞᱚᱢ ᱫᱟᱞᱮᱭᱟ᱾ ᱟᱞᱚᱢ ᱫᱟᱞᱮᱭᱟ, ᱤᱧᱟᱹᱜ ᱢᱮᱫ ᱥᱟᱢᱟᱝ ᱨᱮ ᱵᱟᱠᱷᱟᱱᱤᱧ ᱨᱟᱜ ᱩᱛᱟᱹᱨᱟ᱾ ᱵᱟᱹᱧ ᱫᱟᱞᱮᱭᱟ᱾ ᱞᱟᱹᱭᱟᱢ ᱠᱟᱹᱱᱟᱹᱧ, ᱨᱟᱹᱜᱤ ᱨᱟᱹᱜᱤ ᱜᱤᱧ ᱵᱩᱡᱷᱟᱹᱣ ᱮᱫᱟ, ᱨᱟᱹᱜᱤ ᱵᱟᱹᱧ ᱨᱟᱹᱜᱤᱜ ᱠᱟᱱᱟ᱾ ᱟᱞᱚᱢ ᱨᱟᱹᱜᱤᱭᱟ, ᱛᱮᱦᱮᱧ ᱫᱚ᱾ ᱦᱤᱨᱳᱜ ᱢᱮ, ᱮᱸᱜᱟ ᱢᱮ, ᱞᱟᱡᱟᱣ ᱥᱚᱨᱚᱢ ᱵᱟᱹᱱᱩᱜ ᱛᱟᱢᱟ᱾ ᱤᱭᱟᱹ, ᱮ ᱵᱤᱫᱩᱣᱟᱹ ᱜᱤᱫᱽᱨᱟᱹ᱾ ᱟᱢ ᱫᱚ ᱚᱠᱚᱭ ᱠᱚ ᱡᱚᱱᱚᱢ ᱠᱟᱜ ᱢᱮᱭᱟ? ᱦᱮᱸ? ᱩᱱᱟᱹᱜ ᱦᱮᱸᱫᱮ ᱜᱤᱫᱽᱨᱟᱹ ᱚᱠᱚᱭ ᱠᱚ ᱡᱚᱱᱚᱢ ᱠᱟᱜ ᱢᱮᱭᱟ? ᱥᱟᱞᱟ ᱩᱱᱟᱹᱜ ᱦᱮᱸᱫᱮ, ᱩᱱᱟᱹᱜ ᱦᱮᱸᱫᱮ, ᱟᱞᱮᱭᱟᱜ ᱜᱩᱨᱤᱡ ᱢᱟᱫᱮ ᱦᱚᱸ ᱮᱥᱮᱞ ᱧᱚᱜ ᱜᱮᱭᱟ᱾ ᱦᱮ ᱵᱷᱚᱜᱚᱵᱟᱱ, ᱪᱟᱸᱫᱚ ᱵᱚᱸᱜᱟ, ᱩᱱᱟᱹᱜ ᱦᱮᱸᱫᱮ ᱜᱤᱫᱽᱨᱟᱹ ᱢᱟ, ᱱᱩᱭ ᱴᱷᱮᱡ ᱡᱟᱶᱟᱭᱚᱜ ᱢᱮ᱾ ᱱᱩᱭ ᱦᱮᱸᱫᱮ ᱜᱤᱫᱽᱨᱟᱹ ᱴᱷᱮᱡ ᱡᱟᱶᱟᱭᱚᱜ ᱢᱮ᱾ ᱞᱟᱹᱭᱟᱢ ᱠᱟᱹᱱᱟᱹᱧ, ᱱᱩᱭ ᱴᱷᱮᱱᱮᱢ ᱡᱟᱶᱟᱭᱚᱜᱼᱟ, ᱟᱢᱨᱮᱱ ᱜᱤᱫᱽᱨᱟᱹ ᱦᱚᱸ ᱩᱱᱟᱹᱜ ᱦᱮᱸᱫᱮ ᱦᱮᱸᱫᱮ ᱠᱚ ᱡᱚᱱᱚᱢᱚᱜᱼᱟ, ᱢᱮᱱᱠᱷᱟᱱ ᱢᱟᱨᱥᱟᱞ ᱦᱚᱸ ᱵᱟᱢ ᱧᱮᱞ ᱧᱟᱢ ᱠᱚᱣᱟ᱾ अरे काले हैं तो क्या है, हम दिल वाले हैं। କ'ଣ କହିଥିଲୁ ବେ? ମତେ ଧମକାଉଛନ୍ତି। ଗୋଟେ ହାତ ମାରିବି ବାସ୍। ᱦᱟᱱᱛᱮ ᱫᱚ ᱵᱟᱹᱧ ᱵᱟᱲᱟᱭᱟ ᱩᱲᱤᱭᱟ᱾ ᱟᱹᱲᱤᱭᱟ ᱩᱲᱤᱭᱟ ᱛᱮ ᱫᱷᱚᱢᱠᱟᱣ ᱜᱚᱫᱤᱧ ᱠᱟᱱᱟ᱾ ᱦᱮᱸ᱾ ᱩᱲᱤᱭᱟ ᱨᱚᱲᱮᱢ ᱵᱟᱲᱟᱭᱟ? ᱪᱮᱫ? ᱢᱟᱥᱮ, ᱦᱟᱹᱠᱩ ᱫᱚ ᱪᱤᱞᱤ ᱠᱚ ᱢᱮᱛᱟ ᱠᱚᱣᱟ? ᱦᱟᱹᱠᱩ ᱪᱤᱞᱤ ᱠᱚ ᱢᱮᱛᱟ ᱠᱚᱣᱟ? ᱢᱟᱭᱟ ᱞᱟᱹᱭ ᱢᱮ᱾ ᱵᱟᱲᱟᱭ ᱛᱚᱵᱮ ᱥᱤᱧ ᱞᱟᱹᱭ᱾ ᱟᱨ ᱠᱚᱠᱨᱚ ᱜᱮᱭᱟ ᱭᱟ, ᱵᱟᱝ ᱦᱚᱲᱢᱚ ᱜᱮ, ᱪᱮᱫ ᱦᱚᱸ ᱞᱟᱹᱭ ᱛᱟᱵᱤᱱ ᱢᱮ᱾ ᱦᱮᱸ᱾ ᱪᱮᱫ? ᱦᱟᱹᱠᱩ ᱪᱤᱞᱤ ᱠᱚ ᱢᱮᱛᱟ ᱠᱚᱣᱟ, ᱵᱟᱭ ᱵᱟᱲᱟᱭᱟ? ᱢᱩ ᱛᱩᱢᱟ ᱠᱚ ᱢᱟᱨᱤ᱾ ᱢᱟᱨᱤ᱾ ᱢᱟᱱᱮ ᱢᱩᱨ ᱞᱟᱸᱫᱟ ᱞᱮ᱾ ᱭᱟ, ᱥᱤᱢ ᱫᱚ ᱪᱤᱞᱤ ᱠᱚ ᱢᱮᱛᱟ ᱠᱚᱣᱟ, ᱛᱚᱵᱮ ᱞᱟᱹᱭ ᱢᱮ᱾ ᱥᱤᱢ? ᱦᱟᱹᱠᱩ ᱜᱮᱥᱮ ᱵᱟᱢ ᱞᱟᱹᱭ ᱫᱟᱲᱮᱭᱟᱜᱼᱟ, ᱥᱤᱢ ᱪᱤᱞᱤ ᱠᱚ ᱢᱮᱛᱟ ᱠᱚᱣᱟ? ᱥᱤᱢ ᱫᱚ ᱥᱤᱢ᱾ ᱚᱱᱟ ᱠᱚᱠᱨᱚ ᱜᱮ᱾ ᱵᱟᱝ, ᱥᱤᱢ ᱫᱚ ᱠᱩᱠᱩᱲᱟ, ᱠᱩᱠᱩᱲᱟ᱾ ᱠᱩᱠᱩᱲᱟ? ᱦᱳᱭ᱾ ᱥᱤᱢ ᱫᱚ ᱠᱩᱠᱩᱲᱟ᱾ ᱠᱩᱠᱩᱲᱟ᱾ ᱠᱩᱠᱩᱲᱟ? ᱦᱳᱭ᱾ ᱤᱭᱟ, ᱪᱮᱫ ᱚᱱᱠᱟᱭᱟ? ᱱᱩᱭ ᱫᱚ ᱱᱚᱝᱠᱟ᱾ ᱛᱤᱥ ᱦᱚᱸ ᱡᱟᱱᱟᱢ ᱞᱮᱱᱟᱭ ᱱᱩᱭ ᱥᱟᱶ ᱫᱚ ᱪᱮᱫ ᱛᱮ ᱵᱟᱝ ᱦᱚᱲᱢᱚ ᱜᱮ᱾ ᱠᱩᱠᱩᱲ ᱦᱳᱭ ᱵᱩ, ᱜᱩᱞᱛᱮ ᱦᱟᱛᱚ ᱢᱟᱨᱤ ᱵᱤᱞᱮ, ᱵᱟᱥ, ᱵᱩᱡᱷᱟᱹᱣ ᱠᱤᱫᱤᱧ᱾ ᱠᱷᱟᱹᱞᱤ ᱠᱷᱟᱹᱞᱤ ᱱᱟ ᱨᱮᱦᱚᱸ ᱵᱚᱛᱚᱨ ᱦᱚᱪᱚᱧ ᱠᱟᱱᱟ, ᱩᱲᱤᱭᱟ ᱛᱤᱧ ᱨᱚᱦᱮᱫ ᱞᱮᱠᱷᱟᱱᱮ ᱵᱚᱛᱚᱨᱚᱜᱼᱟ᱾ ᱵᱟᱹᱧ ᱵᱚᱛᱚᱨᱚᱜᱼᱟ ᱩᱱ ᱦᱤᱞᱳᱜ ᱫᱚ᱾ ᱟᱯᱱᱮ ᱢᱟ ᱵᱟᱲᱟᱭ, ᱵᱟᱲᱟᱭ? ᱮᱸᱜᱟᱞᱤᱥ ᱛᱮ ᱨᱩᱣᱟᱹᱲ ᱢᱮ᱾ ᱮᱸᱜᱟᱞᱤᱥ ᱛᱮ? What is this going to market? It is my little room. मेरा बीबी नंबर 1. ᱚᱠᱟ ᱞᱮᱠᱟ? तेरा बीबी तो है ही नहीं। सिंदूर नहीं लगाता है, सिंदूर नहीं लगाता है, इसलिए मैं लाइन मारता है। बराबर का लाइन। ᱛᱷᱤᱨᱚᱜ ᱢᱮ᱾ ᱮᱸᱜᱟᱢ ᱢᱮ ᱥᱤᱸᱫᱩᱨ᱾ ᱱᱩᱭ ᱦᱤᱱᱫᱤ ᱨᱚᱲ ᱵᱟᱭ ᱵᱟᱲᱟᱭᱟ᱾ ᱭᱟ, ᱤᱱᱠᱟᱹ ᱫᱚ ᱱᱟᱥᱮ ᱱᱟᱥᱮ ᱫᱚᱧ ᱵᱟᱲᱟᱭ ᱜᱮᱭᱟ᱾ ᱱᱟᱥᱮ ᱱᱟᱥᱮ ᱫᱚᱧ ᱵᱟᱲᱟᱭ ᱜᱮᱭᱟ᱾ ᱟᱹᱰᱤ ᱵᱚᱠᱟ ᱜᱤᱫᱽᱨᱟᱹ ᱠᱚ ᱡᱚᱱᱚᱢ ᱟᱠᱟᱫᱮ᱾ ᱮ ᱵᱷᱚᱜᱚᱵᱟᱱ, ᱟᱨ ᱱᱩᱭ ᱟᱭᱳ ᱦᱚᱲ᱾ ᱦᱟᱨᱟᱢᱡᱟᱫᱤ, ᱵᱤᱲᱤ ᱠᱟ ᱯᱟᱹᱴᱷᱤ, ᱢᱤᱫ ᱫᱟᱞ, ᱢᱩᱨ ᱞᱟᱝ ᱫᱟᱞ ᱢᱮ, ᱯᱮᱸᱫᱟ ᱨᱮ ᱦᱟᱹᱥᱩ ᱢᱮ ᱞᱮ᱾ ᱟᱞᱚᱢ ᱵᱚᱛᱚᱨᱚᱜᱼᱟ, ᱥᱩᱱᱫᱨᱤ ᱠᱚᱴᱷᱮ ᱟᱞᱚᱢ ᱵᱚᱛᱚᱨᱚᱜᱼᱟ, ᱤᱧ ᱪᱮᱫ ᱦᱚᱸ ᱵᱟᱢ ᱵᱟᱲᱟᱭᱟ᱾ ᱥᱟᱞᱟ ᱟᱢ ᱞᱮᱠᱟᱱ ᱜᱤᱫᱽᱨᱟᱹ ᱜᱮ ᱢᱟᱱᱥᱤᱠ ᱠᱟᱛᱮ ᱠᱚ ᱜᱚᱡ ᱦᱚᱪᱚ᱾ ᱥᱟᱞᱟ ᱱᱚᱜᱼᱚ ᱱᱚᱝᱠᱟᱱ ᱜᱤᱫᱽᱨᱟᱹ, ᱱᱩᱭ ᱫᱚ ᱵᱩᱡᱷᱟᱹᱜ ᱠᱟᱱᱟ ᱥᱤᱨᱜᱟᱹᱜ ᱛᱮᱠᱚ ᱡᱚᱱᱚᱢ᱾ ᱠᱟᱴᱟ ᱨᱮ ᱥᱟᱵ ᱠᱟᱛᱮ ᱜᱚᱦᱚᱲ ᱠᱟᱛᱮ ᱠᱚ ᱚᱰᱚᱠ᱾ ᱪᱷᱤᱥ, ᱭᱟ, ᱱᱚᱝᱠᱟ ᱚᱯᱚᱢᱟᱱ ᱥᱮ᱾ ᱟᱨ ᱠᱟᱛᱷᱟ ᱪᱮᱫ ᱭᱟ? ᱟᱸᱡᱚᱢ ᱢᱮ᱾ ᱦᱮᱸ᱾ ᱟᱞᱮ ᱡᱷᱟᱲᱠᱷᱚᱸᱰ ᱫᱤᱥᱚᱢ, ᱞᱩᱜᱩᱵᱩᱨᱩ ᱜᱷᱟᱱᱴᱟ ᱵᱟᱲᱤ ᱟᱨ ᱫᱷᱟᱱᱵᱟᱫᱽ ᱵᱳᱠᱟᱨᱳ ᱥᱮᱫ ᱟᱞᱚᱢ ᱪᱟᱞᱟᱜᱼᱟ᱾ ᱟᱪᱪᱷᱟ, ᱟᱹᱰᱤ ᱜᱟᱱ ᱠᱚᱭᱞᱟ ᱢᱮᱱᱟᱜᱼᱟ᱾ ᱞᱟᱹᱭᱟᱢ ᱠᱟᱹᱱᱟᱹᱧ, ᱠᱚᱭᱞᱟ ᱵᱷᱤᱛᱤᱨ ᱨᱮ ᱡᱩᱫᱤᱢ ᱛᱟᱦᱮᱱᱟ, ᱞᱟᱹᱭᱟᱢ ᱠᱟᱹᱱᱟᱹᱧ, JCB ᱛᱮᱠᱚ ᱞᱳᱰ ᱢᱮᱭᱟ ᱯᱟᱲᱟ ᱠᱚ᱾ ᱴᱷᱤᱠ ᱵᱟᱝ ᱴᱷᱤᱠ ᱜᱮᱭᱟ᱾ ᱟᱨ ᱟᱞᱮ ᱚᱲᱟᱜ ᱥᱮᱫ ᱡᱩᱫᱤᱢ ᱪᱟᱞᱟᱜᱼᱟ, ᱪᱩᱞᱦᱟᱹ ᱫᱷᱟᱨᱮ ᱟᱞᱚᱢ ᱫᱩᱲᱩᱵ ᱠᱚᱜᱼᱟ, ᱟᱨ ᱵᱟᱠᱷᱟᱱ ᱴᱩᱠᱩᱡ ᱢᱮᱱᱛᱮ ᱠᱚ ᱪᱚᱸᱫᱟ ᱢᱮᱭᱟ᱾ ᱴᱷᱤᱠ ᱵᱟᱝ ᱴᱷᱤᱠ ᱜᱮᱭᱟ᱾ ᱦᱮᱸᱫᱮ ᱜᱤᱫᱽᱨᱟᱹ ᱠᱚ ᱡᱚᱱᱚᱢ ᱟᱠᱟᱫᱮᱭᱟ᱾ ᱭᱟ, ᱟᱯᱮ ᱥᱮᱱ ᱫᱚ ᱩᱱᱟᱹᱜ ᱠᱚ ᱵᱚᱠᱟ ᱦᱮᱸ᱾ ᱦᱚᱲ ᱠᱚᱠᱚ ᱫᱚᱲᱚᱢ ᱠᱚᱣᱟ ᱪᱩᱞᱦᱟᱹ ᱨᱮ᱾ ᱚᱠᱟᱭᱟ ᱠᱚ? ᱟᱫᱚ ᱩᱱᱟᱹᱜ ᱦᱮᱸᱫᱮ ᱜᱮ ᱴᱩᱠᱩᱡ ᱞᱮᱠᱟᱢ ᱧᱮᱞᱚᱜ᱾ ᱡᱟ ᱥᱚᱨᱚᱢ ᱵᱟᱹᱱᱩᱜ ᱛᱮ, ᱡᱟ ᱦᱩᱰᱤᱧ ᱮᱠᱫᱚᱢ ᱩᱱᱤ ᱟᱭᱳ ᱦᱚᱲ, ᱦᱮ ᱵᱷᱚᱜᱚᱵᱟᱱ᱾ ᱪᱤᱞᱤ ᱟᱭᱳ ᱦᱚᱲᱮᱢ ᱡᱚᱱᱚᱢ ᱟᱠᱟᱱᱟ ᱭᱟ? ᱮᱱᱦᱚᱸ ᱠᱩᱥᱤ ᱠᱟᱹᱣᱫᱤᱧᱟ ᱱᱟᱥᱮ ᱱᱟᱥᱮ᱾ ᱪᱟᱞᱟᱜ ᱢᱮᱥᱮ, ᱟᱹᱲᱤᱥ ᱜᱤᱧ ᱧᱮᱞᱮᱫ ᱢᱮᱭᱟ᱾ ᱛᱩᱨᱩ ᱨᱩᱨᱩ ᱧᱚᱜ ᱠᱮᱭᱟᱹᱧ ᱦᱩᱱᱟᱹᱝ᱾ ᱦᱮᱸ᱾ ᱪᱤᱞᱤ ᱨᱩᱨᱩ? ᱮᱱᱟ ᱤᱭᱟᱹ, ᱥᱩᱱᱫᱨᱤ ᱱᱟ᱾ ᱤᱭᱟᱹ, ᱢᱟ ᱛᱚᱵᱮ ᱤᱧ ᱫᱩᱧ ᱵᱟᱜᱟᱜ ᱠᱟᱱᱟ᱾ ᱦᱳᱭ᱾ ᱟᱨ ᱢᱤᱫ ᱫᱤᱱ ᱦᱤᱡᱩᱜᱼᱟ, ᱤᱱᱟᱹ ᱦᱤᱞᱳᱜ ᱞᱟᱝ ᱛᱩᱨᱩ ᱨᱩᱨᱩᱭᱟ᱾ ᱦᱳᱭ᱾ ᱦᱮᱸ᱾ ᱤᱱᱟᱹ ᱦᱤᱞᱳᱜ ᱞᱟᱝ ᱛᱩᱨᱩ ᱨᱩᱨᱩᱭᱟ, ᱦᱮᱸ? ᱦᱮᱸ, ᱦᱮᱸ᱾ ᱛᱮᱦᱮᱧ ᱫᱩᱧ ᱩᱴᱷᱟᱹᱜ ᱠᱟᱱᱟ᱾ ᱦᱮᱸ᱾ ᱵᱟᱭ ᱵᱟᱭ᱾ ᱵᱟᱭ ᱵᱟᱭ᱾ ᱵᱟᱭ ᱵᱟᱭ᱾ ᱵᱟᱭ ᱵᱟᱭ, ᱟᱭᱳ ᱦᱚᱲ ᱤᱡ ᱟᱹᱨᱩᱵ ᱠᱟᱛᱮ ᱵᱟᱭ ᱵᱟᱭ᱾ ᱡᱚᱡᱚᱢ ᱛᱤ ᱛᱮ ᱱᱮᱛᱟᱨ ᱫᱚ ᱱᱚᱝᱠᱟᱭ ᱫᱚ᱾ ᱵᱟᱭ ᱵᱟᱭ᱾ ᱢᱤᱫ ᱫᱷᱟᱣ ᱪᱮᱴᱟᱜ ᱢᱮ, 8 ᱠᱤᱞᱳ ᱤᱡᱟ ᱫᱩᱣᱟᱹᱨ ᱵᱟᱢ ᱡᱷᱤᱡᱟ᱾ I love you, darling. I love you. ᱟᱨᱮ, ᱟᱹᱰᱤ ᱵᱷᱚᱫᱨᱚ ᱜᱤᱫᱽᱨᱟᱹ ᱠᱟᱱ ᱛᱮ ᱵᱟᱹᱧ ᱫᱟᱞ ᱵᱟᱲᱟᱭ᱾ ᱟᱪᱪᱷᱟ, ᱵᱟᱜᱟᱣ ᱮᱱᱟᱹᱧ᱾ ᱛᱩᱨᱢᱩᱡᱽ ᱟᱹᱜᱩᱭᱟᱞᱟᱝ ᱜᱟᱯᱟ᱾ ᱟᱨᱚ ᱪᱟᱞᱟᱜ ᱢᱮ ᱥᱮ, ᱪᱟᱞᱟᱜ ᱢᱮ ᱵᱤᱫᱩ᱾ ᱭᱟ, ᱪᱟᱞᱟᱜ ᱠᱟᱹᱱᱟᱹᱧ᱾ ᱟᱢ ᱫᱚ ᱵᱟᱵᱚᱱ ᱜᱷᱟᱹᱴᱤ ᱵᱩᱨᱩ ᱨᱮᱞᱮ ᱢᱟᱱᱥᱤ ᱛᱟᱢᱟ᱾ ᱵᱟᱵᱚᱱ ᱜᱷᱟᱹᱴᱤ ᱵᱩᱨᱩ ᱨᱮ? ᱪᱟᱞᱟᱜ ᱢᱮ᱾ ᱪᱟᱞᱟᱜ ᱠᱟᱹᱱᱟᱹᱧ, ᱜᱟᱯᱟ ᱫᱩᱥᱨᱟ ᱱᱟᱜ ᱤᱧ ᱦᱤᱡᱩᱜᱼᱟ, ᱛᱩᱨᱩᱨᱩ᱾ ᱜᱟᱯᱟ ᱫᱚ ᱵᱟᱝ, ᱢᱮᱭᱟᱝ ᱠᱷᱟᱱᱤᱧ ᱨᱟᱯ ᱨᱟᱯᱟ᱾ ᱠᱚᱲᱟ ᱠᱩᱲᱤ ᱫᱚ ᱴᱷᱤᱠ ᱜᱮᱭᱟ, ᱨᱟᱯ ᱨᱟᱯᱟ ᱞᱮᱱᱠᱷᱟᱱ ᱢᱟ ᱠᱟᱛᱷᱟ ᱠᱷᱟᱨᱟᱯ᱾ ᱵᱟᱹᱵᱩ, ᱵᱩᱡᱷᱟᱹᱣ ᱠᱟᱜ ᱢᱮ, ᱨᱟᱯ ᱨᱟᱯᱟ ᱢᱟᱱᱮ ᱠᱟᱛᱷᱟ ᱠᱷᱟᱨᱟᱯ᱾ ᱪᱟᱞᱟᱜ ᱢᱮ᱾ ᱪᱟᱞᱟᱜ ᱠᱟᱹᱱᱟᱹᱧ ᱭᱟ, ᱪᱟᱞᱟᱜ ᱠᱟᱹᱱᱟᱹᱧ᱾ I love you. ᱢᱟ, ᱢᱟ, ᱟᱨᱚ ᱵᱚᱱ᱾ ᱦᱮᱸ? ᱪᱮᱫ ᱮᱢ ᱢᱚᱱᱮ ᱠᱚ ᱡᱚᱢᱟ, ᱵᱟᱭ? ᱵᱟᱨᱮ ᱟᱭᱳ ᱦᱚᱲ, ᱵᱟ᱾ ᱵᱟᱨᱮ ᱟᱭᱳ ᱦᱚᱲ ᱠᱤ ᱵᱟᱪᱪᱤ᱾ ᱩᱱᱟᱹᱜ ᱫᱤᱱ ᱵᱟᱹᱧ ᱨᱟᱹᱜᱤᱜ ᱠᱟᱱ ᱛᱟᱦᱮᱱᱟ, ᱛᱮᱦᱮᱧ ᱨᱟᱹᱜᱤ ᱠᱟᱱᱟ᱾ ᱥᱟᱞᱟ ᱤᱧ ᱛᱟᱦᱮᱱ ᱛᱩᱞᱩᱡ ᱮᱴᱟᱜ ᱠᱚᱲᱟ᱾ ᱦᱮᱸ? ᱥᱟᱞᱟ ᱤᱱᱟᱹ ᱦᱤᱞᱳᱜ ᱫᱚᱝ ᱮᱱᱮᱡ ᱨᱤᱧ ᱥᱮᱴᱮᱨ ᱮᱱᱟ, ᱟᱹᱰᱤ ᱜᱟᱱ ᱠᱩᱲᱤᱧ ᱧᱟᱢ ᱞᱮᱫ ᱠᱚᱣᱟ, ᱢᱮᱱᱠᱷᱟᱱ ᱥᱟᱞᱟ ᱩᱱᱠᱩ ᱥᱮᱫ ᱯᱟᱭᱟᱨ ᱯᱩᱭᱩᱨ ᱵᱟᱹᱧ ᱯᱩᱭᱩᱨ ᱪᱟᱵᱟ, ᱢᱮᱱᱠᱷᱟᱱ ᱱᱩᱭ ᱴᱷᱮᱱ, ᱩᱱᱤ ᱦᱮᱸᱫᱮ ᱜᱤᱫᱽᱨᱟᱹ ᱴᱷᱮᱱ᱾ ᱱᱚᱰᱮ ᱮᱢᱟᱢᱟ ᱞᱟᱝ ᱞᱟᱹᱭᱟᱢ ᱠᱟᱱᱟ᱾ ᱨᱟᱹᱜᱤ ᱟᱠᱟᱱᱟᱹᱧ᱾ ᱛᱟᱦᱞᱮ ᱨᱟᱜᱟ ᱢᱮᱫ ᱫᱟᱜ ᱦᱚᱸ ᱵᱟᱝ ᱡᱚᱨᱚᱜ᱾ ᱮ, ᱛᱩᱭᱩ, ᱟᱞᱚᱢ ᱨᱟᱜᱟ ᱥᱮ᱾ ᱨᱟᱜ ᱠᱟᱛᱮ ᱪᱮᱫ ᱤᱧ ᱞᱟᱹᱭᱟ? ᱟᱨ ᱟᱢ ᱫᱚ ᱜᱟᱹᱭ ᱞᱮᱠᱟᱢ ᱥᱟᱸᱫᱟ᱾ ᱤᱧᱟᱹᱜ ᱠᱚᱥᱴᱚ ᱠᱚᱫᱚ ᱵᱟᱹᱧ ᱯᱟᱭᱟ ᱛᱤᱧᱟᱹ᱾ ᱟᱸᱡᱚᱢ ᱢᱮ᱾ ᱨᱟᱹᱜᱤ ᱟᱠᱟᱱᱟ᱾ ᱚᱱᱟ ᱠᱟᱛᱮ ᱞᱟᱹᱭᱟᱢ ᱠᱟᱹᱱᱟᱹᱧ, ᱥᱟᱹᱨᱤ ᱥᱟᱹᱨᱤ ᱟᱢ ᱞᱮᱠᱟᱱ ᱠᱩᱲᱤ ᱡᱩᱫᱤ ᱱᱚᱣᱟ ᱫᱤᱥᱚᱢ ᱨᱮ ᱟᱨ ᱵᱟᱨᱭᱟ ᱯᱮᱭᱟ ᱠᱚ ᱛᱟᱦᱮᱱᱟ, ᱞᱟᱹᱭᱟᱢ ᱠᱟᱹᱱᱟᱹᱧ, ᱟᱞᱮ ᱠᱚᱲᱟ ᱠᱚᱲᱟ ᱞᱮ ᱛᱟᱯᱟᱢ ᱜᱩᱡᱩᱜᱼᱟ᱾ ᱱᱚᱣᱟ ᱫᱤᱥᱚᱢ ᱨᱮ ᱛᱤᱥ ᱦᱚᱸ ᱵᱟᱞᱮ ᱦᱤᱡᱩᱜᱼᱟ᱾ ᱜᱮᱨᱮᱱᱴᱤ, ᱤᱧᱟᱹᱜ ᱯᱟᱣᱟᱨ ᱟᱨ ᱡᱤᱭᱳ ᱨᱮᱱᱟᱜ ᱴᱟᱣᱟᱨ ᱵᱟᱨᱟᱵᱟᱨ ᱜᱮᱭᱟ᱾ ᱵᱩᱡᱷᱟᱹᱣ ᱠᱮᱜᱼᱟ? ᱚᱱᱟ ᱛᱮᱜᱮ ᱠᱚ ᱞᱟᱹᱭ ᱠᱟᱜ ᱵᱚᱭᱦᱟ ᱥᱟᱹᱨᱤ ᱜᱮ, ᱡᱚᱢ ᱨᱮᱱᱟᱜ ᱢᱚᱡᱟ ᱢᱮᱱᱟᱜ ᱛᱟᱵᱮᱱ ᱠᱷᱟᱹᱡᱟᱹᱲᱤ ᱨᱮ, ᱞᱟᱹᱰᱩ ᱢᱤᱴᱷᱟᱭ ᱨᱮᱫᱚ ᱵᱟᱝ᱾ ᱡᱚᱢ ᱨᱮᱱᱟᱜ ᱢᱚᱡᱟ ᱢᱮᱱᱟᱜ ᱛᱟᱵᱮᱱ ᱠᱷᱟᱹᱡᱟᱹᱲᱤ ᱨᱮ, ᱞᱟᱹᱰᱩ ᱢᱤᱴᱷᱟᱭ ᱨᱮᱫᱚ ᱵᱟᱝ᱾ ᱢᱮᱱᱠᱷᱟᱱ ᱫᱩᱞᱟᱹᱲ ᱨᱮᱱᱟᱜ ᱢᱚᱡᱟ ᱢᱮᱱᱟᱜ ᱪᱷᱟᱹᱰᱣᱤ ᱠᱩᱲᱤ ᱨᱮ, ᱱᱩᱭ ᱞᱮᱠᱟᱱ ᱦᱟᱨᱟᱢᱡᱟᱫᱤ ᱠᱩᱲᱤ ᱨᱮᱫᱚ ᱵᱟᱝ᱾ ᱤᱧ ᱛᱟᱦᱮᱸ ᱛᱩᱞᱩᱡ ᱮᱴᱟᱜ ᱠᱚᱲᱟ, ᱤᱧ ᱫᱚ ᱪᱤᱞᱤ ᱵᱟᱸᱫ ᱠᱚᱲᱟ? ᱟᱨᱮᱢ ᱪᱟᱞᱟᱜ ᱦᱟᱹᱱᱠᱩᱣᱟᱜ ᱠᱚᱲᱟ? ᱱᱟᱦᱟᱜ ᱪᱚᱞᱚ ᱜᱮ᱾ ᱦᱮᱸ, ᱨᱟᱹᱜᱤ ᱟᱠᱟᱱᱟᱹᱧ᱾ ᱢᱮᱱᱠᱷᱟᱱᱮᱢ ᱪᱤᱠᱟᱹᱭᱟ? ᱤᱧ ᱵᱟᱹᱦᱩ ᱠᱟᱱᱟᱭ᱾ ᱦᱮᱸ? ᱪᱤᱠᱟᱹᱭᱟᱢ ᱵᱮᱪᱟᱨᱟ, ᱱᱩᱠᱩ ᱫᱚᱠᱚ ᱟᱭᱳ ᱦᱚᱲ ᱠᱟᱱᱟ, ᱱᱩᱠᱩ ᱫᱚᱠᱚ ᱞᱟᱠᱥᱢᱤ ᱠᱟᱱᱟ, ᱵᱟᱠᱚ ᱫᱟᱞ ᱵᱟᱲᱟ ᱠᱚᱣᱟ, ᱵᱟᱠᱚ ᱡᱚᱴᱮᱫ ᱵᱟᱲᱟ ᱠᱚᱣᱟ, ᱦᱮᱸ? ᱦᱮᱸ, ᱨᱟᱹᱜᱤ ᱨᱩᱥᱟ ᱫᱚ ᱚᱱᱠᱟ ᱫᱚ ᱦᱩᱭᱩᱜ ᱜᱮᱭᱟ, ᱵᱩᱲᱦᱟ ᱵᱩᱲᱦᱤ ᱵᱷᱤᱛᱤᱨ ᱨᱮ ᱮᱥᱟ ᱦᱳ ᱡᱟᱛᱟ ᱦᱮ ᱱᱟ᱾ ᱦᱮᱸ, ᱵᱟᱠᱚ ᱫᱟᱞ ᱵᱟᱲᱟ ᱠᱚᱣᱟ ᱵᱮᱪᱟᱨᱟ᱾ ᱱᱩᱠᱩ ᱟᱭᱳ ᱦᱚᱲ ᱫᱚ ᱜᱤᱫᱽᱨᱟᱹ ᱠᱚ ᱡᱚᱱᱚᱢ ᱠᱚᱣᱟ, ᱵᱟᱵᱟ ᱦᱚᱲ ᱫᱚᱢ ᱡᱚᱱᱚᱢ᱾ ᱪᱤᱠᱟᱹᱭᱟᱢ ᱵᱮᱪᱟᱨᱟ? ᱟᱪᱪᱷᱟ, ᱟᱸᱡᱚᱢ ᱢᱮ, ᱢᱤᱫᱴᱟᱝ ᱠᱟᱛᱷᱟᱧ ᱢᱮᱛᱟᱢᱟ᱾ ᱪᱮᱫ? ᱱᱚᱰᱮ ᱦᱮᱡ ᱞᱮᱱ᱾ ᱥᱟᱹᱨᱤ ᱵᱟᱢ ᱵᱟᱲᱟᱭᱟ᱾ ᱟᱢ ᱠᱷᱟᱹᱛᱤᱨ ᱥᱟᱞᱟ, ᱟᱢ ᱠᱷᱟᱹᱛᱤᱨ ᱛᱮ ᱞᱟᱹᱭᱟᱢ ᱠᱟᱹᱱᱟᱹᱧ, ᱤᱧᱟᱹᱜ ᱢᱮᱫ ᱨᱮ ᱡᱟᱹᱯᱤᱫ ᱵᱟᱹᱱᱩᱜ, ᱫᱩᱲᱩᱵ ᱵᱟᱹᱱᱩᱜ, ᱜᱤᱛᱤᱡ ᱵᱟᱹᱱᱩᱜ, ᱢᱩ ᱨᱮ ᱤᱛᱤᱡ ᱦᱚᱸ ᱵᱟᱹᱱᱩᱜ᱾ ᱦᱮᱸ, ᱟᱢ ᱠᱷᱟᱹᱛᱤᱨ ᱛᱮ ᱪᱮᱫ ᱵᱟᱹᱧ ᱪᱤᱠᱟᱹ ᱟᱠᱟᱫᱼᱟ? ᱥᱟᱞᱟ, ᱡᱚᱠᱷᱚᱱ ᱠᱩᱠᱩᱴᱤᱧ ᱧᱮᱞᱮᱫ ᱢᱮᱭᱟ, ᱫᱟᱠᱟᱧ ᱡᱚᱢᱮᱜᱼᱟ, ᱫᱟᱠᱟ ᱪᱮᱛᱟᱱ ᱨᱮᱦᱚᱸ ᱟᱢᱟᱜ ᱛᱚᱥᱱᱟ ᱜᱤᱧ ᱧᱮᱞᱮᱫ᱾ ᱥᱟᱹᱨᱤ? ᱛᱚᱵᱮ ᱩᱛᱩᱧ ᱡᱚᱢᱮᱜᱼᱟ, ᱩᱛᱩ ᱪᱮᱛᱟᱱ ᱨᱮᱦᱚᱸ ᱟᱢᱟᱜ ᱛᱚᱥᱱᱟ ᱜᱤᱧ ᱧᱮᱞᱮᱫᱼᱟ᱾ ᱦᱮᱸ, ᱫᱟᱜ ᱤᱧ ᱧᱩᱭᱟ, ᱜᱤᱞᱟᱹᱥ ᱵᱷᱤᱛᱤᱨ ᱨᱮ ᱟᱢᱟᱜ ᱛᱚᱥᱱᱟ ᱜᱤᱧ ᱧᱮᱞᱮᱫᱼᱟ᱾ ᱢᱤᱫ ᱫᱤᱱ ᱯᱟᱭᱠᱷᱟᱱᱟ ᱨᱩᱢᱤᱧ ᱵᱚᱞᱚᱭᱮᱱᱟ, ᱯᱟᱭᱠᱷᱟᱱᱟ ᱵᱷᱩᱜᱟᱹᱜ ᱨᱮᱦᱚᱸ ᱟᱢᱟᱜ ᱛᱚᱥᱱᱟ ᱜᱤᱧ ᱧᱮᱞᱮᱫᱼᱟ᱾ इतना प्यार करते हैं। ᱪᱤᱠᱟᱹᱭᱟᱢ ᱵᱮᱪᱟᱨᱟ, ᱤᱧ ᱨᱮᱱ ᱟᱭᱳ ᱦᱚᱲ ᱠᱟᱱᱟᱭ, ᱦᱮᱸ? ᱢᱤᱫᱴᱟᱝ ᱠᱟᱛᱷᱟᱧ ᱢᱮᱛᱟᱢᱟ, ᱥᱟᱹᱨᱤ ᱥᱟᱹᱨᱤᱧ ᱞᱟᱹᱭᱟᱢᱟ᱾ ᱚᱱᱟ ᱛᱮᱠᱚ ᱞᱟᱹᱭ ᱟᱠᱟᱫ, ᱠᱟᱛᱷᱟ ᱨᱮᱠᱚ ᱞᱟᱹᱭ ᱟᱠᱟᱫ, ᱟᱠᱷᱲᱟ ᱨᱮ ᱛᱩᱢᱫᱟᱜ ᱴᱟᱢᱟᱠ ᱵᱟᱝᱠᱷᱟᱱ ᱮᱱᱮᱡ ᱥᱮᱨᱮᱧ ᱨᱮ ᱨᱟᱹᱥᱠᱟᱹ ᱜᱮ ᱵᱟᱝ᱾ ᱟᱠᱷᱲᱟ ᱨᱮ ᱛᱩᱢᱫᱟᱜ ᱴᱟᱢᱟᱠ ᱵᱟᱝᱠᱷᱟᱱ ᱮᱱᱮᱡ ᱥᱮᱨᱮᱧ ᱨᱮ ᱨᱟᱹᱥᱠᱟᱹ ᱜᱮ ᱵᱟᱝ, ᱟᱨ ᱟᱹᱛᱩ ᱨᱮ ᱱᱩᱭ ᱞᱮᱠᱟᱱ ᱰᱟᱺᱜᱩᱣᱟᱹ ᱠᱩᱲᱤ ᱵᱟᱝᱠᱷᱟᱱ ᱨᱚᱲ ᱞᱟᱸᱫᱟ ᱨᱮ ᱢᱚᱡᱟ ᱜᱮ ᱵᱟᱝ᱾ ᱦᱤᱱᱫᱤ ᱛᱮᱠᱚ ᱞᱟᱹᱭ ᱟᱠᱟᱫ, "اے خدا ہمیں چاہنے والوں کو سلامت رکھنا، اے خدا ہمیں چاہنے والوں کو سلامت رکھنا، میں رہوں یا نہ رہوں، میرا بیوی کو صحیح سلامت رکھنا۔" ᱚᱱᱟᱛᱤᱧ ᱞᱟᱹᱭᱟᱢ ᱠᱟᱱᱟ, ᱟᱢ ᱫᱚ ᱱᱚᱰᱮ ᱫᱚ ᱵᱟᱝ ᱞᱟᱝ ᱫᱚᱦᱚ ᱢᱮᱭᱟ, ᱵᱟᱝᱠᱷᱟᱱ ᱩᱱᱤ ᱦᱮᱸᱫᱮ ᱜᱤᱫᱽᱨᱟᱹ ᱟᱨᱚ ᱫᱚᱦᱲᱟ ᱦᱤᱡᱩᱜᱼᱟ᱾ ᱟᱢ ᱫᱚ ᱨᱟᱸᱪᱤ ᱞᱟᱝ ᱤᱫᱤ ᱢᱮᱭᱟ᱾ ᱦᱮᱸ, ᱱᱟᱜᱽᱯᱩᱨᱤ ᱯᱷᱤᱞᱢ ᱞᱟᱝ ᱥᱩᱴᱤᱝ ᱦᱚᱪᱚ ᱢᱮᱭᱟ, ᱥᱩᱴᱤᱝ ᱨᱮ ᱵᱟᱞᱟᱝ ᱧᱮᱞ ᱵᱟᱲᱟᱭᱟ᱾ ᱦᱮᱸ, ᱢᱮᱱᱠᱷᱟᱱ ᱟᱢ ᱞᱮᱠᱟᱱ ᱱᱚᱝᱠᱟ ᱟᱞᱚᱢ ᱫᱷᱳᱠᱟᱭᱤᱧᱟ᱾ ᱟᱸᱡᱚᱢ ᱢᱮ᱾ ᱳ ᱫᱷᱳᱠᱮ ᱵᱷᱟᱭ, ᱱᱩᱱᱟᱹᱜ ᱮᱢ ᱫᱷᱳᱠᱟᱭᱤᱧ ᱠᱟᱱᱟ, ᱛᱟᱦᱞᱮ ᱤᱧ ᱴᱷᱮᱱ ᱮᱴᱟᱜ ᱮᱢ ᱞᱟᱹᱭᱟ, ᱛᱮᱦᱮᱧ ᱤᱧ ᱴᱷᱮᱱ ᱴᱟᱠᱟ ᱢᱮᱱᱟᱜᱼᱟ, ᱤᱧ ᱴᱷᱮᱱ ᱴᱟᱠᱟ ᱵᱟᱹᱱᱩᱜᱼᱟ, ᱦᱟᱹᱱᱤ ᱦᱮᱸᱫᱮ ᱠᱚᱲᱟᱢ ᱠᱩᱥᱤᱭᱟᱜᱼᱟ᱾ ᱵᱟᱝᱟ, ᱵᱟᱝᱟ, ᱛᱮᱦᱮᱧ ᱠᱷᱚᱱ ᱫᱚ ᱟᱢ ᱜᱮ᱾ ᱤᱧ ᱜᱮ? ᱦᱳᱭ᱾ ᱦᱮᱸ᱾ ᱟᱨᱦᱚᱸ ᱟᱸᱡᱚᱢ ᱢᱮ, ᱦᱟᱱᱟ ᱱᱚᱣᱟ ᱡᱩᱫᱤᱢ ᱠᱟᱹᱢᱤᱭᱟ ᱵᱟᱝ ᱠᱷᱟᱱ ᱵᱟᱭ ᱜᱟᱱᱚᱜᱼᱟ᱾ ᱢᱮᱱᱠᱷᱟᱱ ᱟᱢᱨᱮᱱ ᱥᱟᱦᱮᱞᱤ ᱡᱟᱦᱟᱸ ᱛᱤᱱᱟᱹᱜ ᱢᱮᱱᱟᱜ ᱠᱚᱣᱟ, ᱟᱢᱨᱮᱱ ᱜᱟᱛᱮ ᱠᱩᱲᱤ, ᱵᱟᱢ ᱵᱟᱲᱟᱭᱟ᱾ ᱢᱮᱱᱠᱷᱟᱱ ᱟᱸᱡᱚᱢ ᱢᱮ, ᱱᱤᱠᱟᱞ ᱜᱮ ᱛᱚ ᱥᱚᱠᱛᱚ ᱨᱟᱡᱽ, ᱢᱮᱱᱠᱷᱟᱱ ᱤᱧ ᱫᱚ ᱵᱟᱹᱧ ᱫᱷᱳᱠᱟ ᱢᱮᱭᱟ᱾ ᱜᱮᱨᱮᱱᱴᱤ ᱢᱮᱱᱟᱜᱼᱟ, ᱫᱷᱤᱨᱮ ᱨᱤᱧ ᱞᱟᱹᱭ ᱠᱷᱟᱱ ᱜᱮ ᱦᱩᱭᱩᱜᱼᱟ᱾ ᱵᱩᱡᱷᱟᱹᱣ ᱠᱮᱜᱼᱟᱢ? ᱦᱮᱸ᱾